ᱡᱚᱦᱟᱨ ᱜᱮ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱢᱟᱢᱟ ᱚᱲᱟᱜ ᱠᱟᱹᱦᱱᱤ ᱨᱮᱭᱟᱜ, ᱡᱟᱦᱟᱸ ᱫᱚ ᱜᱳᱢᱚᱥᱛᱟ ᱯᱨᱚᱥᱟᱫᱽ ᱥᱚᱨᱮᱱ ᱜᱚᱢᱠᱮ ᱚᱞ ᱟᱠᱟᱫᱼᱟ᱾ ᱚᱱᱟ ᱨᱮᱭᱟᱜ ᱜᱮ ᱠᱤᱪᱷᱩ ᱠᱚᱥᱪᱮᱱ ᱮᱱᱥᱟᱨ ᱵᱚᱱ ᱧᱮᱞ ᱜᱚᱴᱟᱭᱟ᱾ ᱱᱚᱣᱟ ᱫᱚ ᱟᱯᱮ ᱜᱮᱯᱮ ᱨᱤᱠᱩᱭᱮᱥᱴ ᱞᱤᱫᱤᱧᱟ, ᱛᱚ ᱚᱱᱟ ᱠᱷᱟᱹᱛᱤᱨ ᱱᱚᱣᱟ ᱵᱷᱤᱰᱤᱭᱳ ᱫᱚᱧ ᱵᱮᱱᱟᱣᱮᱫᱼᱟ᱾ ᱡᱚᱛᱚ ᱥᱚᱢᱵᱷᱚᱵ ᱤᱧ ᱪᱮᱥᱴᱟᱭᱮᱫᱟ ᱟᱯᱮ ᱦᱮᱞᱯ ᱨᱮᱭᱟᱜ, ᱟᱨ ᱪᱮᱥᱴᱟᱭᱟᱹᱧ ᱛᱤᱱᱟᱹᱜ ᱜᱟᱱᱤᱧ ᱦᱮᱞᱯ ᱫᱟᱲᱮᱭᱟᱯᱮ ᱠᱟᱱᱟ᱾ ᱟᱥᱚᱭᱟᱹᱧ ᱱᱚᱣᱟ ᱵᱷᱤᱰᱤᱭᱳ ᱠᱚᱛᱮ ᱟᱯᱮᱭᱟᱜ ᱦᱮᱞᱯ ᱦᱩᱭᱩᱜ ᱠᱟᱱᱟ᱾ ᱛᱟᱦᱚᱞᱮ ᱫᱚ ᱵᱮᱥᱤ ᱠᱟᱛᱷᱟ ᱫᱚ ᱵᱟᱵᱚᱱ ᱵᱟᱹᱲᱛᱤᱭᱟ, ᱠᱚᱥᱪᱮᱱ ᱥᱮᱱ ᱜᱮᱵᱚᱱ ᱢᱟᱲᱟᱝ ᱞᱮᱱ ᱜᱮ᱾ ᱠᱩᱠᱞᱤ, ᱢᱟᱢᱟ ᱚᱲᱟᱜ ᱠᱟᱹᱦᱱᱤ ᱨᱮᱱ ᱚᱱᱚᱞᱤᱭᱟᱹ ᱫᱚ ᱚᱠᱚᱭ? ᱛᱮᱞᱟ, ᱜᱳᱢᱚᱥᱛᱟ ᱯᱨᱚᱥᱟᱫᱽ ᱥᱚᱨᱮᱱ ᱜᱚᱢᱠᱮ᱾ ᱢᱟᱢᱟ ᱚᱲᱟᱜ ᱠᱟᱹᱦᱱᱤ ᱨᱮ ᱥᱳᱱᱟ ᱫᱚ ᱪᱮᱫ ᱧᱮᱞᱛᱮ ᱵᱷᱮᱲᱵᱟ ᱮᱱᱟᱭ? ᱛᱮᱞᱟ, ᱢᱟᱢᱟ ᱚᱲᱟᱜ ᱪᱟᱞᱟᱜ ᱡᱚᱠᱷᱮᱡ ᱵᱟᱱᱫᱷᱣᱟᱱ ᱵᱟᱡᱟᱨ ᱨᱮᱱᱟᱜ ᱪᱚᱠ ᱨᱮ ᱱᱟᱱᱟ ᱦᱩᱱᱟᱹᱨ ᱫᱚᱠᱟᱱ, ᱞᱟᱹᱰᱩ, ᱪᱷᱚᱞᱟ, ᱵᱤᱥᱠᱩᱴ, ᱯᱟᱣᱨᱩᱴᱤ, ᱟᱯᱮᱞ, ᱞᱤᱪᱩ ᱵᱤᱞᱤ, ᱠᱟᱭᱨᱟ ᱮᱢᱟᱱ᱾ ᱠᱟᱭᱨᱟ ᱵᱤᱞᱤ ᱫᱚᱠᱚ ᱟᱠᱟ ᱵᱟᱲᱟ ᱟᱠᱟᱫᱟ᱾ ᱜᱩᱲ ᱞᱟᱹᱰᱩ, ᱪᱤᱱᱤ ᱞᱟᱹᱰᱩ, ᱡᱤᱞᱤᱯᱤ ᱞᱟᱹᱰᱩ ᱠᱚᱫᱚ ᱟᱞᱢᱟᱨᱤ ᱠᱚᱨᱮ ᱠᱚ ᱥᱟᱡᱟᱣ ᱫᱚᱦᱚ ᱟᱠᱟᱫᱟ᱾ ᱪᱷᱚᱞᱟ ᱟᱛᱟ ᱛᱤᱠᱤ, ᱯᱟᱣᱨᱩᱴᱤ ᱮᱢᱟᱱ ᱠᱚᱫᱚ ᱯᱟᱨᱠᱚᱢ ᱠᱚᱨᱮ ᱠᱚ ᱦᱟᱴ ᱟᱠᱟᱫᱟ᱾ ᱞᱮᱵᱩ, ᱟᱯᱮᱞ ᱠᱚᱫᱚ ᱯᱟᱴᱟ ᱠᱚᱨᱮ ᱠᱚ ᱥᱟᱡᱟᱣ ᱫᱚᱦᱚ ᱟᱠᱟᱫᱟ᱾ ᱥᱳᱱᱟ ᱫᱚ ᱚᱱᱟ ᱧᱮᱞ ᱠᱟᱛᱮ ᱵᱷᱮᱲᱵᱷᱟ ᱟᱠᱟᱱᱟ᱾ ᱢᱟᱢᱟ ᱚᱲᱟᱜ ᱠᱟᱹᱦᱱᱤ ᱨᱮ ᱥᱳᱱᱟ ᱛᱟᱠᱚ ᱫᱚ ᱪᱮᱫ ᱠᱚ ᱡᱚᱢᱟ? ᱛᱮᱞᱟ, ᱡᱚᱱᱰᱨᱟ ᱫᱟᱜ ᱢᱟᱹᱰᱤ ᱠᱚ ᱡᱚᱢᱟ᱾ ᱠᱩᱠᱞᱤ, ᱥᱳᱱᱟ ᱟᱡ ᱵᱟᱵᱟ ᱫᱚ ᱚᱠᱟᱛᱮᱭ ᱥᱮᱱ ᱟᱠᱟᱱᱟ? ᱛᱮᱞᱟ, ᱠᱟᱹᱢᱤ ᱛᱮᱭ ᱥᱮᱱ ᱟᱠᱟᱱᱟ ᱵᱟᱹᱨᱩ ᱜᱷᱩᱴᱩ᱾ ᱵᱮᱨ ᱫᱚ ᱚᱠᱟᱨᱮ ᱢᱮᱱᱟᱭᱟ? ᱡᱷᱟᱲᱟ ᱵᱩᱨᱩ ᱪᱮᱛᱟᱱ ᱨᱮ ᱢᱮᱱᱟᱭᱟ᱾ ᱤᱱᱟᱹ ᱛᱟᱭᱚᱢ, ᱥᱳᱱᱟ ᱮᱸᱜᱟᱛ ᱫᱚ ᱛᱤᱱ ᱡᱚᱦᱚᱜ ᱨᱟᱪᱟᱭ ᱡᱚᱡᱚᱜ ᱠᱟᱱ ᱛᱟᱦᱮᱸᱫ? ᱛᱮᱞᱟ, ᱫᱟᱜ ᱵᱟᱥᱟᱝ ᱵᱮᱨ ᱡᱚᱠᱷᱮᱡ᱾ ᱥᱳᱱᱟ ᱫᱚ ᱚᱠᱟ ᱠᱷᱚᱱ ᱫᱟᱹᱲ ᱦᱮᱡ ᱠᱟᱛᱮ ᱵᱟᱸᱫᱮ ᱞᱩᱜᱽᱲᱤ ᱨᱮ ᱡᱷᱤᱞᱟᱹ ᱛᱩᱞᱩᱡ ᱠᱷᱩᱱᱩᱜ ᱠᱷᱩᱱᱩᱜ ᱨᱚᱜᱚᱲᱮ ᱫᱷᱩᱨᱟᱹᱣ ᱮᱱᱟ? ᱛᱮᱞᱟ, ᱜᱟᱛᱮ ᱠᱷᱚᱱ ᱫᱟᱹᱲ ᱟᱹᱜᱩ ᱠᱟᱛᱮ᱾ ᱮ ᱜᱚ, ᱫᱟᱠᱟᱧ ᱡᱚᱢᱟ, ᱮ ᱜᱚ, ᱛᱤᱥ ᱵᱚ ᱫᱟᱠᱟᱭᱟ, ᱱᱚᱣᱟ ᱠᱟᱛᱷᱟ ᱫᱚ ᱚᱠᱚᱭᱮ ᱢᱮᱱ ᱟᱠᱟᱫᱟ? ᱛᱮᱞᱟ, ᱱᱚᱣᱟ ᱠᱟᱛᱷᱟ ᱫᱚ ᱥᱳᱱᱟᱭ ᱢᱮᱱ ᱟᱠᱟᱫᱟ᱾ ᱠᱩᱠᱞᱤ, ᱠᱚᱨᱚᱢ ᱠᱚᱯᱟᱞ ᱵᱟᱢ ᱞᱮᱱᱠᱷᱟᱱ ᱱᱚᱜᱼᱚᱭ ᱱᱚᱝᱠᱟ ᱡᱷᱚᱛᱚ ᱛᱮᱜᱮ ᱠᱚᱯᱟᱞ ᱚᱵᱷᱟᱜᱤᱜᱼᱟ, ᱠᱟᱹᱢᱤ ᱠᱟᱛᱮ ᱦᱚᱸ ᱵᱟᱝ ᱡᱩᱴᱟᱹᱜᱼᱟ᱾ ᱚᱠᱚᱭᱟᱜ ᱠᱚᱯᱟᱞ ᱚᱵᱷᱟᱜᱤ ᱟᱠᱟᱱᱟ, ᱠᱟᱹᱢᱤ ᱠᱟᱛᱮ ᱦᱚᱸ ᱵᱟᱝ ᱡᱩᱴᱟᱹᱜ ᱠᱟᱱᱟ? ᱚᱞ ᱥᱚᱫᱚᱨ ᱢᱮ᱾ ᱛᱮᱞᱟ, ᱜᱳᱢᱚᱥᱛᱟ ᱯᱨᱚᱥᱟᱫᱽ ᱥᱚᱨᱮᱱ ᱜᱚᱢᱠᱮᱭᱟᱜ ᱚᱞ ᱢᱟᱢᱟ ᱚᱲᱟᱜ ᱠᱟᱹᱦᱱᱤ ᱨᱮ ᱚᱵᱷᱟᱜᱤ ᱫᱚᱭ ᱦᱩᱭᱩᱜ ᱠᱟᱱᱟ ᱥᱳᱱᱟ ᱮᱸᱜᱟᱛ᱾ ᱚᱱᱟ ᱠᱟᱹᱦᱱᱤ ᱨᱮ ᱟᱡᱟᱜ ᱜᱮ ᱱᱚᱣᱟ ᱠᱟᱛᱷᱟ ᱫᱚ ᱟᱡ ᱛᱮᱜᱮ ᱟᱯᱱᱟᱨ ᱠᱮ ᱚᱵᱷᱟᱜᱤ ᱢᱮᱱ ᱡᱚᱱ ᱟᱠᱟᱱᱟ᱾ ᱥᱚᱱᱟ ᱟᱯᱟᱛ ᱠᱟᱹᱢᱤ ᱠᱟᱛᱮ ᱦᱚᱸ ᱠᱩᱲᱟᱹᱣ ᱵᱟᱝ ᱮ ᱧᱟᱢ ᱠᱟᱫ ᱠᱷᱟᱹᱛᱤᱨ ᱠᱟᱹᱦᱤᱥ ᱛᱮ ᱯᱷᱩᱲᱩᱜ ᱨᱚᱜ ᱡᱚᱠᱷᱟ ᱱᱚᱣᱟ ᱠᱟᱛᱷᱟᱭ ᱢᱮᱱ ᱟᱠᱟᱫᱟ᱾ ᱱᱩᱱᱟᱹᱜ ᱚᱵᱷᱟᱵᱽ ᱥᱚᱝᱥᱟᱨ ᱛᱟᱭ ᱡᱮ ᱫᱟᱜ ᱵᱟᱥᱟᱝ ᱵᱮᱨ ᱡᱚᱠᱷᱮᱡ ᱨᱟᱪᱟᱭ ᱡᱚᱜᱟ᱾ ᱚᱲᱟᱜ ᱨᱮᱢᱟ ᱠᱷᱚᱫᱮ ᱜᱮ ᱵᱟᱹᱱᱩᱜᱼᱟ ᱡᱮ ᱫᱟᱠᱟᱭ ᱪᱚᱸᱫᱟᱦᱟ᱾ ᱢᱤᱫ ᱫᱤᱱ ᱨᱮᱭᱟᱜ ᱠᱟᱛᱷᱟ, ᱥᱚᱱᱟ ᱫᱚ ᱜᱟᱛᱮ ᱠᱷᱚᱱ ᱫᱟᱹᱲ ᱦᱮᱡ ᱠᱟᱛᱮ ᱵᱟᱸᱫᱮ ᱞᱩᱜᱽᱲᱤᱡ ᱨᱮ ᱡᱷᱤᱞᱚᱜ ᱛᱩᱞᱩᱡ ᱠᱷᱩᱱᱩᱜ ᱠᱷᱩᱱᱩᱜ ᱨᱚᱜᱚᱲ ᱮ ᱫᱷᱩᱨᱟᱹᱣ ᱮᱱᱟ, "ᱮ ᱜᱚ, ᱫᱟᱠᱟᱧ ᱡᱚᱢᱟ, ᱮ ᱜᱚ, ᱛᱤᱥ ᱵᱚ ᱫᱟᱠᱟᱭᱟ?" ᱫᱟᱭᱟ ᱜᱮ ᱫᱟᱠᱟᱭ ᱞᱟᱞᱦᱟᱣᱟᱠᱟᱱ ᱜᱤᱫᱽᱨᱟᱹ, ᱩᱱᱤᱭᱟᱜ ᱟᱹᱲᱤ ᱟᱸᱡᱚᱢ ᱠᱟᱛᱮ ᱥᱚᱱᱟ ᱮᱸᱜᱟᱛ ᱫᱚ ᱛᱤ ᱡᱟᱸᱜᱟ ᱧᱩᱨ ᱮᱱ ᱛᱟᱭ ᱞᱮᱠᱟᱭ ᱟᱹᱭᱠᱟᱹᱣ ᱠᱮᱫᱟ᱾ ᱵᱷᱟᱵᱽᱱᱟ ᱛᱮᱭ ᱛᱤᱸᱜᱤᱫ ᱮᱱᱟ᱾ ᱜᱷᱟᱹᱲᱤᱡ ᱛᱟᱭᱱᱚᱢ ᱮ ᱞᱟᱹᱭ ᱟᱫᱮᱭᱟ, "ᱮ ᱵᱮᱴᱟ, ᱪᱮᱫᱚᱜ ᱵᱚᱱ ᱫᱟᱠᱟᱭᱟ ᱥᱚᱱᱟ? ᱟᱢ ᱵᱟ ᱠᱟᱹᱢᱤ ᱛᱮᱭ ᱥᱮᱱ ᱟᱠᱟᱱᱟ, ᱠᱩᱲᱟᱹᱭ ᱮ ᱟᱹᱜᱩ ᱞᱮᱠᱷᱟᱱ ᱜᱮᱵᱚᱱ ᱫᱟᱠᱟᱭᱟ ᱦᱮᱸ?" ᱚᱱᱠᱟ ᱢᱮᱱ ᱠᱟᱛᱮ ᱜᱤᱫᱽᱨᱟᱹᱭ ᱵᱷᱩᱞᱟᱹᱣ ᱠᱟᱫᱮᱭᱟ᱾ ᱵᱟᱨᱭᱟ ᱵᱟᱨᱭᱟ ᱜᱤᱫᱽᱨᱟᱹ ᱛᱟᱭ ᱩᱱᱠᱤᱱ, ᱡᱚᱢ ᱵᱟᱝ ᱮ ᱮᱢ ᱫᱟᱲᱮ ᱟᱹᱠᱤᱱ ᱠᱟᱱᱛᱮ ᱮ ᱨᱟᱨᱟᱜ ᱠᱟᱱᱟ᱾ ᱦᱟᱱᱟ ᱱᱟᱣᱟ ᱵᱷᱟᱵᱽᱱᱟ ᱛᱩᱞᱩᱡ ᱮ ᱨᱟᱪᱟᱭ ᱡᱚᱡᱚᱜ ᱠᱟᱱᱟ᱾ ᱡᱚᱜ ᱥᱟᱹᱛ ᱠᱟᱛᱮ ᱟᱧᱪᱟᱨ ᱛᱮ ᱢᱮᱫ ᱫᱟᱜ ᱮ ᱡᱚᱜ ᱠᱮᱫ ᱛᱟᱭᱟ᱾ ᱟᱡ ᱦᱚᱸ ᱟᱹᱰᱤ ᱨᱮᱸᱜᱮᱡ ᱟᱠᱟᱫᱮᱭᱟ, ᱢᱮᱱᱠᱷᱟᱱ ᱢᱤᱢᱤᱫ ᱡᱟᱢ ᱵᱟᱹᱴᱤ ᱞᱩᱞᱦᱟᱹ ᱡᱚᱠᱷᱟ ᱡᱚᱸᱰᱨᱟ ᱫᱟᱜ ᱢᱟᱹᱰᱤ ᱛᱮ ᱫᱚ ᱵᱟᱨ ᱦᱚᱲᱟᱜ ᱠᱷᱚᱨᱟᱠ ᱫᱚ ᱡᱚᱜᱟᱣᱜ ᱠᱟᱱᱛᱮ ᱵᱟᱞᱮ ᱜᱤᱫᱽᱨᱟᱹ ᱚᱵᱟᱱ ᱠᱟᱛᱮ ᱦᱚᱲᱮᱡ ᱩᱛᱩ ᱟᱨ ᱨᱚᱦᱚᱲ ᱫᱟᱠᱟᱭ ᱡᱚᱢ ᱞᱮ ᱨᱮᱥᱮ ᱦᱚᱲᱢᱚᱭ ᱥᱟᱢᱴᱟᱣᱟ᱾ ᱦᱚᱲᱢᱚ ᱫᱚ ᱥᱟᱢᱴᱟᱣ ᱵᱟᱝ ᱠᱟᱛᱮ ᱵᱮᱨᱮᱠ ᱞᱟᱸᱫᱩᱲ ᱞᱟᱹᱯᱩᱨᱚᱜ ᱠᱟᱱ ᱛᱟᱭᱟ᱾ ᱛᱚᱣᱟ ᱠᱟᱹᱴᱷᱩᱣᱟᱹ, ᱫᱟᱠᱟ ᱠᱟᱹᱴᱷᱩᱣᱟᱹ ᱜᱤᱫᱽᱨᱟᱹ ᱦᱚᱸ ᱡᱩᱨᱩᱯᱩᱴᱩ ᱠᱤᱱ ᱦᱟᱨᱟᱜ ᱠᱟᱱᱟ᱾ ᱡᱤᱣᱤ ᱫᱚ ᱜᱩᱢᱩᱨ ᱜᱩᱢᱩᱨᱚᱜ ᱠᱟᱱ ᱛᱟᱭᱟ᱾ ᱦᱮᱰᱮᱡᱚᱜ ᱠᱟᱱ ᱛᱟᱭᱟ ᱫᱤᱱᱟᱹᱢ ᱢᱟᱛᱠᱚᱢ ᱡᱟᱣᱨᱟ ᱞᱮᱠᱟ᱾ ᱛᱤᱱᱟᱹᱜ ᱟᱛᱳ ᱥᱟᱹᱜᱟᱹᱭ ᱧᱟᱛᱟ ᱛᱮᱨᱟ ᱟᱨ ᱟᱛᱳ ᱨᱮᱱ ᱜᱟᱛᱮ ᱠᱩᱲᱤ ᱠᱚ ᱟᱯᱟᱞᱦᱮᱫ ᱛᱮᱠᱚ ᱪᱚᱠᱟ ᱵᱟᱲᱟ ᱦᱟᱭᱟ, ᱵᱟᱝᱢᱟ ᱮᱱᱟ ᱵᱟᱪᱷᱟ, ᱤᱧ ᱞᱮᱠᱟᱱᱤᱡ ᱠᱷᱟᱱ ᱫᱚ ᱱᱩᱱᱟᱹᱜ ᱦᱟᱨᱠᱮᱛ ᱫᱚ ᱚᱦᱚᱜᱤᱧ ᱛᱟᱦᱮᱸ ᱠᱚᱜᱼᱟ᱾ ᱦᱮᱣᱛᱟᱞ ᱠᱟᱛᱮ ᱦᱚᱸ ᱪᱮᱫ ᱵᱟᱝ ᱪᱤᱠᱟᱹ ᱟᱠᱟᱱ ᱛᱮ? ᱫᱤᱥᱚᱢ ᱨᱮ ᱛᱤᱱᱟᱹᱜ ᱱᱚᱝᱠᱟ ᱢᱮᱱᱟᱜ ᱠᱚᱣᱟ, ᱱᱟᱢᱟᱞ ᱠᱟᱢᱟᱞ ᱠᱟᱛᱮ ᱠᱚ ᱟᱹᱥᱩᱞᱚᱜ ᱠᱟᱱᱟ, ᱵᱚᱨᱚᱱᱪᱚ ᱩᱱᱠᱩ ᱜᱮ ᱥᱩᱠ ᱛᱮ ᱦᱮᱱᱟᱜ ᱟᱠᱟᱫ ᱠᱚᱣᱟ᱾ ᱥᱚᱱᱟ ᱮᱸᱜᱟᱛ ᱫᱚᱭ ᱢᱮᱱᱟ, ᱟᱵᱚ ᱵᱟᱹᱛᱤᱡ ᱥᱟᱱᱟᱢ ᱦᱚᱲ ᱠᱚᱣᱟᱜ ᱥᱚᱝᱥᱟᱨ ᱜᱮ ᱱᱚᱝᱠᱟᱱᱟ᱾ ᱨᱚᱲ ᱨᱮᱦᱚᱸ ᱠᱚ ᱦᱟᱱᱠᱟ ᱱᱚᱝᱠᱟ᱾ ᱫᱤᱥᱚᱢ ᱨᱮ ᱟᱨ ᱦᱚᱲ ᱟᱯᱱᱟᱨ ᱜᱷᱩᱴᱩ ᱫᱟᱯᱟᱞ ᱠᱟᱛᱮ ᱜᱮᱠᱚ ᱥᱚᱝᱥᱟᱨ ᱮᱫᱟ᱾ ᱢᱚᱱᱮ ᱦᱚᱸ ᱟᱨ ᱦᱚᱲᱟᱜ ᱠᱷᱚᱱ ᱫᱚ ᱡᱩᱫᱟᱹ ᱜᱮᱛᱟᱭᱟ᱾ ᱩᱱᱤ ᱫᱚᱭ ᱢᱮᱱᱟ, ᱦᱚᱨᱚᱜ ᱵᱟᱸᱫᱮᱱ ᱥᱮ ᱡᱚᱢ ᱧᱩ ᱫᱩᱨᱤᱵᱽ ᱛᱟᱱᱟᱜ ᱞᱮᱠᱟ ᱪᱮᱠᱟ ᱫᱚᱢ ᱧᱟᱢ ᱵᱟᱪᱷᱟᱣ ᱠᱚᱣᱟ ᱥᱮ ᱪᱟᱠᱷᱟ ᱵᱟᱲᱟ ᱠᱚᱣᱟ ᱡᱟᱶᱟᱭ ᱫᱚ? ᱚᱱᱠᱟ ᱫᱚ ᱥᱚᱱᱟ ᱮᱸᱜᱟᱛ ᱠᱷᱟᱱ ᱵᱟᱭ ᱠᱩᱥᱤᱭᱟᱜᱼᱟ᱾ ᱨᱮᱸᱜᱮᱡ ᱨᱮᱦᱚᱸ ᱛᱮᱛᱟᱝ ᱨᱮᱦᱚᱸ ᱥᱚᱱᱟ ᱮᱸᱜᱟᱛ ᱫᱚ ᱥᱚᱱᱟ ᱵᱟᱨᱟᱠ ᱜᱮ ᱛᱟᱦᱮᱱᱮ ᱠᱩᱥᱤᱭᱟᱜᱼᱟ᱾ ᱡᱚᱢ ᱧᱩ ᱵᱟᱹᱱᱩᱜ ᱟᱱ ᱡᱟᱶᱟᱭ ᱵᱟᱹᱜᱤ ᱠᱟᱛᱮ ᱡᱚᱢ ᱦᱮᱱᱟᱜ ᱟᱱ ᱡᱟᱶᱟᱭ ᱴᱷᱮᱱ ᱡᱟᱶᱟᱭ ᱠᱟᱛᱮ ᱜᱟᱰᱨᱟᱣ ᱵᱚᱞᱚᱱ ᱫᱚ ᱠᱩᱲᱤ ᱡᱟᱹᱛᱤᱭᱟᱜ ᱪᱮᱫ ᱢᱩᱨᱟᱹᱫ? ᱚᱱᱠᱟᱱ ᱠᱚᱫᱚ ᱥᱟᱨᱛᱷᱚᱯᱚᱨ ᱠᱩᱲᱤ ᱜᱮᱭ ᱢᱮᱛᱟ ᱠᱚᱣᱟ ᱩᱱᱤ ᱫᱚ᱾ ᱦᱟᱱᱟ ᱱᱟᱣᱟ ᱵᱷᱟᱹᱵᱤ ᱛᱩᱞᱩᱡ ᱛᱤᱨᱮ ᱪᱚᱝ ᱨᱟᱪᱟᱭ ᱡᱚᱜ ᱥᱟᱹᱛ ᱟᱠᱟᱫᱟ ᱡᱚᱵᱽᱨᱟ ᱜᱩᱨᱤᱡ ᱢᱟᱹᱫᱤ ᱨᱮ ᱜᱤᱰᱤ ᱠᱟᱛᱮ᱾ ᱟᱹᱡᱟᱹᱲᱤ ᱠᱟᱸᱰᱟ ᱥᱟᱹᱠᱲᱤ ᱵᱟᱹᱴᱤ ᱥᱟᱵ ᱠᱟᱛᱮ ᱢᱚᱦᱲᱟᱭᱮᱱᱟ ᱫᱟᱜ ᱞᱚ᱾ ᱨᱩᱣᱟᱹᱲ ᱠᱟᱛᱮ ᱥᱮᱸᱜᱮᱞ ᱫᱷᱚᱨᱟᱣ ᱠᱮᱫᱟ ᱪᱩᱞᱦᱟᱹ ᱨᱮ᱾ ᱠᱩᱭᱞᱟᱹ ᱯᱟᱞ ᱴᱩᱠᱩᱡ ᱨᱮ ᱫᱟᱜ ᱮ ᱪᱚᱸᱫᱟ ᱠᱮᱫᱟ ᱟᱨ ᱥᱮᱨᱦᱟ ᱜᱟᱱ ᱡᱚᱱᱰᱨᱟ ᱞᱟᱹᱦᱩᱫ ᱡᱚᱱᱰᱨᱟᱭ ᱪᱟᱹᱵᱰᱩᱞ ᱠᱟᱫᱟ᱾ ᱜᱷᱟᱹᱲᱤᱡ ᱜᱷᱟᱹᱲᱤᱡ ᱮ ᱠᱚᱭᱚᱜ ᱮ ᱠᱟᱱᱟ ᱥᱚᱱᱟ ᱟᱯᱟᱛ᱾ ᱵᱟᱹᱨᱩ ᱜᱷᱩᱴᱩ ᱠᱟᱹᱢᱤ ᱥᱮᱱ ᱟᱠᱟᱱᱟᱭ ᱵᱮᱨᱮᱫ ᱛᱚᱨᱟ ᱨᱮ᱾ ᱧᱩᱦᱩᱢ ᱮ ᱨᱩᱣᱟᱹᱲ ᱮᱱᱟ ᱮᱠᱮᱱ ᱛᱤ᱾ ᱚᱱᱟ ᱧᱮᱞᱛᱮ ᱟᱹᱰᱤ ᱵᱷᱟᱵᱽᱱᱟ ᱮᱱᱟ᱾ ᱪᱮᱫ ᱤᱧ ᱮᱢᱟᱭᱟ? ᱜᱤᱫᱽᱨᱟᱹ ᱫᱚ ᱵᱷᱩᱞᱟᱹᱣ ᱠᱟᱛᱮ ᱡᱟᱹᱯᱤᱫ ᱟᱠᱟᱫᱮᱭᱟ᱾ ᱥᱚᱱᱟ ᱟᱯᱟᱛ ᱫᱚ ᱫᱩᱲᱩᱵ ᱠᱟᱛᱮ ᱛᱷᱟᱢᱟᱠᱩᱨ ᱮ ᱡᱚᱢ ᱮᱫᱟ ᱟᱨ ᱮ ᱡᱤᱨᱟᱹᱣ ᱮᱱᱟ᱾ ᱥᱚᱱᱟ ᱮᱸᱜᱟᱛ ᱫᱚ ᱯᱷᱩᱲᱩᱜ ᱮ ᱨᱚᱜ ᱮᱫᱟ, ᱠᱟᱹᱦᱤᱥ ᱛᱮ ᱢᱮᱱ ᱡᱚᱝ ᱠᱟᱱᱟ, "ᱠᱚᱨᱚᱢ ᱠᱚᱯᱟᱞ ᱵᱟᱢ ᱞᱮᱱᱠᱷᱟᱱ ᱱᱚᱜᱼᱚᱭ ᱱᱚᱝᱠᱟ ᱡᱷᱚᱛᱚ ᱡᱷᱚᱛᱚ ᱛᱮᱜᱮ ᱠᱚᱯᱟᱞ ᱚᱵᱷᱟᱜᱮᱜᱼᱟ᱾ ᱠᱟᱹᱢᱤ ᱠᱟᱛᱮ ᱦᱚᱸ ᱵᱟᱝ ᱡᱩᱴᱟᱹᱜᱼᱟ᱾ ᱠᱤᱥᱟᱹᱬ ᱞᱮᱱᱠᱷᱟᱱ ᱠᱚ ᱟᱹᱰᱤ ᱠᱚ ᱱᱮᱭᱟᱢ ᱫᱷᱚᱨᱚᱢᱟ, ᱨᱮᱸᱜᱮᱡ ᱦᱚᱲᱟᱜ ᱡᱟᱞᱟ ᱫᱚ ᱵᱟᱝ ᱠᱚ ᱵᱩᱡᱟ᱾" ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱜᱟᱯᱟ ᱟᱨᱦᱚᱸ ᱱᱟᱣᱟ ᱵᱷᱤᱰᱤᱭᱳ ᱦᱟᱛᱮ ᱤᱧ ᱥᱮᱴᱮᱨᱚᱜᱼᱟ᱾